ᱡᱚᱦᱟᱨ ᱜᱮ, ᱮᱵᱷᱮᱱ ᱵᱮᱴᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱮᱫᱟ, ᱢᱟ ᱵᱟᱵᱟ ᱛᱟᱹᱠᱤᱱ ᱵᱟᱯᱞᱟ ᱚᱲᱟᱜ ᱪᱟᱞᱟᱜ ᱞᱟᱦᱟᱜ ᱥᱮᱛᱟᱜ ᱨᱮ ᱪᱟᱞᱟᱜ ᱞᱟᱹᱜᱤᱫ ᱟᱹᱠᱤᱱ᱾ ᱟᱨ ᱱᱚᱛᱮ ᱧᱮᱞ ᱯᱮ, ᱱᱚᱜᱼᱚᱭ ᱠᱟᱹᱴᱤᱡ ᱵᱮᱲᱟ ᱠᱟᱛᱮ ᱦᱟᱹᱠᱩᱧ ᱥᱟᱞᱟᱭᱮᱫ ᱠᱚᱣᱟ᱾ ᱢᱟ ᱵᱟᱵᱟ ᱛᱟᱹᱠᱤᱱ ᱚᱲᱟᱜ ᱨᱮ ᱵᱟᱹᱱᱩᱜ ᱠᱤᱱᱟ᱾ ᱤᱧ ᱦᱚᱸ ᱢᱮᱥ ᱠᱷᱚᱱᱟᱜ ᱚᱲᱟᱜ ᱤᱧ ᱦᱮᱡ ᱟᱠᱟᱱᱛᱮ ᱱᱚᱜᱼᱚᱭ ᱦᱟᱹᱠᱩ ᱥᱟᱞᱟᱧ ᱫᱩᱲᱩᱵ ᱟᱠᱟᱱᱟ᱾ ᱟᱨ ᱚᱱᱛᱮ ᱠᱷᱟᱹᱨᱟᱹᱭ ᱨᱮ ᱠᱟᱹᱠᱤᱢᱟ ᱵᱟᱹᱦᱩ ᱛᱟᱠᱚ ᱠᱚ ᱫᱩᱲᱩᱵ ᱟᱠᱟᱱᱟ ᱚᱸᱰᱮ ᱩᱞ ᱫᱟᱨᱮ ᱵᱩᱴᱟᱹ ᱨᱮ᱾ ᱛᱮᱦᱮᱧ ᱫᱚᱢᱮ ᱥᱤᱛᱩᱝ ᱟᱠᱟᱫᱟ, ᱡᱟᱹᱱᱤᱡ ᱫᱟᱜ ᱮ ᱡᱚᱨᱚᱭᱟ ᱦᱟᱸᱜ ᱛᱟᱨᱟᱥᱤᱧ ᱠᱚᱛᱮ, ᱨᱤᱢᱤᱞ ᱨᱤᱢᱤᱞ ᱦᱚᱸ ᱧᱮᱞᱚᱜ ᱠᱟᱱᱟ᱾ ᱱᱩᱠᱩ ᱦᱟᱹᱠᱩ ᱫᱚᱢᱮ ᱢᱮᱪ, ᱢᱟᱱᱮ ᱵᱮᱞᱮ ᱦᱩᱭ ᱠᱟᱱ ᱛᱟᱠᱚᱣᱟ᱾ ᱧᱮᱞ ᱮᱫᱟ ᱯᱮ᱾ ᱟᱨ ᱦᱟᱹᱠᱩ ᱵᱮᱞᱮ ᱡᱚᱢ ᱫᱚ ᱠᱤᱱᱛᱩ ᱟᱹᱰᱤ ᱢᱚᱡᱽ ᱜᱮ ᱵᱩᱡᱷᱟᱹᱜᱼᱟ᱾ ᱤᱧ ᱫᱚ ᱡᱟᱹᱥᱛᱤᱧ ᱠᱩᱥᱤᱭᱟᱜᱼᱟ, ᱤᱧ ᱢᱟ ᱦᱚᱸᱭ ᱠᱩᱥᱤᱭᱟᱜᱼᱟ᱾ ᱟᱫᱚ ᱢᱟ ᱫᱚ ᱛᱮᱦᱮᱧ ᱚᱲᱟᱜ ᱨᱮ ᱵᱟᱹᱱᱩᱭᱟ᱾ ᱠᱟᱹᱠᱤᱢᱟ ᱞᱟᱹᱭ ᱠᱮᱫᱟᱭ ᱦᱟᱹᱠᱩ ᱵᱚᱱ ᱦᱟᱛᱟᱣ ᱠᱚᱣᱟ, ᱚᱱᱟᱛᱮ ᱦᱟᱹᱠᱩ ᱞᱮ ᱦᱟᱛᱟᱣ ᱟᱠᱟᱫ ᱠᱚᱣᱟ ᱛᱮᱦᱮᱧ᱾ ᱧᱮᱞ ᱛᱟᱵᱚᱱ ᱯᱮ᱾ ᱱᱚᱜᱼᱚᱭ ᱦᱟᱹᱠᱩᱧ ᱥᱟᱞᱟᱭᱮᱫ ᱠᱚᱣᱟ, ᱡᱷᱚᱛᱚ ᱦᱟᱹᱠᱩ᱾ ᱟᱨ ᱮᱱᱟᱝ ᱥᱮᱛᱟᱜ ᱨᱮᱜᱮᱧ ᱞᱟᱹᱭ ᱠᱟᱫᱟ ᱡᱮ ᱫᱚᱢᱮ ᱥᱤᱛᱩᱝ ᱫᱟᱭ, ᱡᱟᱹᱱᱤᱡ ᱮ ᱫᱟᱜᱟ᱾ ᱛᱚ ᱫᱚᱢᱮᱭ ᱫᱟᱜ ᱠᱮᱫᱟ᱾ ᱟᱨ ᱦᱚᱭ ᱫᱟᱜ ᱩᱞ ᱫᱟᱨᱮ ᱫᱚ ᱮᱠᱫᱚᱢ ᱨᱟᱹᱯᱩᱫ ᱠᱟᱜ ᱛᱟᱞᱮᱭᱟᱭ ᱢᱤᱫ ᱫᱷᱟᱨᱮ ᱫᱚ᱾ ᱟᱨ ᱚᱲᱟᱜ ᱨᱮᱱᱟᱜ ᱱᱚᱜᱼᱚᱭ ᱴᱤᱱ ᱠᱚᱦᱚᱸᱭ ᱚᱴᱟᱝ ᱠᱟᱫᱟ᱾ ᱟᱹᱰᱤ ᱵᱚᱛᱚᱨ ᱜᱮ ᱦᱚᱭᱮᱫ ᱛᱟᱦᱮᱱᱟ, ᱡᱟᱹᱱᱤᱡ ᱚᱲᱟᱜ ᱠᱚᱭ ᱚᱴᱟᱝ ᱩᱛᱟᱹᱨ ᱠᱮᱭᱟ, ᱚᱱᱠᱟ ᱵᱩᱡᱷᱟᱹᱜ ᱠᱟᱱ ᱛᱟᱦᱮᱱᱟ᱾ ᱢᱤᱫ ᱫᱷᱟᱨᱮ ᱫᱚ ᱮᱠᱫᱚᱢ ᱚᱴᱟᱝ ᱠᱟᱫᱟᱭ᱾ ᱫᱟᱨᱮ ᱡᱩᱫᱤ ᱵᱟᱝ ᱛᱟᱦᱮᱸ ᱠᱚᱜ ᱩᱞ ᱫᱟᱨᱮ, ᱮᱱᱠᱷᱟᱱ ᱫᱚ ᱟᱞᱮ ᱚᱲᱟᱜ ᱦᱚᱸᱭ ᱚᱴᱟᱝ ᱠᱮᱭᱟ ᱡᱟᱹᱱᱤᱡ, ᱱᱩᱱᱟᱹᱜ ᱜᱮ ᱦᱚᱭ ᱠᱟᱫᱟ᱾ ᱟᱨ ᱧᱮᱞ ᱯᱮ, ᱠᱟᱹᱴᱤᱡ ᱡᱩᱢ ᱠᱟᱛᱮᱧ ᱩᱫᱩᱜ ᱟᱯᱮ ᱠᱟᱱᱟ, ᱛᱤᱱᱟᱹᱜ ᱩᱞ ᱧᱩᱨ ᱠᱟᱱᱟ᱾ ᱧᱮᱞ ᱯᱮ, ᱩᱫᱩᱜ ᱟᱯᱮᱭᱟᱹᱧ ᱦᱟᱸᱜ ᱛᱤᱱᱟᱹᱜ ᱜᱟᱱ ᱧᱩᱨ ᱧᱩᱨ, ᱢᱟᱱᱮ ᱩᱞ ᱠᱚ ᱧᱩᱨ ᱠᱟᱱ ᱛᱟᱞᱮᱭᱟ᱾ ᱟᱨ ᱚᱱᱟ ᱫᱟᱨᱮ ᱦᱚᱸ ᱚᱱᱛᱮ ᱯᱩᱨᱟᱹ ᱮᱠᱫᱚᱢ ᱪᱟᱝᱲᱟ ᱧᱩᱨ ᱠᱟᱱᱟ᱾ ᱠᱷᱚᱲ ᱯᱟᱲᱳᱭ ᱠᱚ ᱡᱷᱚᱛᱚ ᱦᱟᱱᱛᱮ ᱱᱟᱛᱮ ᱫᱩᱞᱠᱟᱹ ᱫᱩᱞᱠᱤ ᱪᱟᱵᱟ ᱟᱠᱟᱫ ᱛᱟᱞᱮᱭᱟᱭ᱾ ᱟᱛᱳ ᱨᱮ ᱫᱚᱢᱮ ᱫᱟᱨᱮ ᱠᱚ ᱩᱞ ᱠᱚ ᱧᱩᱨ ᱠᱟᱱᱟ᱾ ᱟᱨ ᱱᱚᱜᱼᱚᱭ ᱧᱮᱞ ᱯᱮ, ᱛᱤᱱᱟᱹᱜ ᱜᱟᱱ ᱩᱞ ᱧᱩᱨ ᱠᱟᱱ ᱛᱟᱞᱮᱭᱟ᱾ ᱟᱨᱦᱚᱸ ᱦᱚᱲ ᱫᱚᱢᱮ ᱠᱚ ᱦᱟᱞᱟᱝ ᱠᱮᱫᱟ ᱦᱟᱱᱛᱮ ᱱᱟᱛᱮ᱾ ᱯᱨᱟᱭ ᱵᱟᱨ ᱯᱮ ᱵᱚᱥᱛᱟ ᱞᱮᱠᱟ ᱧᱩᱨ ᱟᱠᱟᱱᱟ᱾ ᱧᱮᱞ ᱛᱟᱵᱚᱱ ᱯᱮ᱾